ᱡᱚᱢᱟᱜ ᱠᱷᱟᱹᱞᱤ ᱥᱮᱸᱜᱮᱞ ᱟᱵᱷᱤᱭᱟᱱ ᱨᱮ ᱠᱷᱟᱹᱞᱤ ᱤᱥᱟᱹᱭ ᱜᱮᱠᱚ ᱵᱤᱨᱳᱫᱷ ᱠᱚᱣᱟ, ᱠᱷᱟᱹᱞᱤ ᱤᱥᱟᱹᱭ ᱠᱚ ᱴᱟᱨᱜᱮᱴ ᱠᱚᱣᱟ᱾ ᱱᱤᱭᱟᱹ ᱪᱮᱫᱟᱜ ᱟᱯᱮ ᱤᱥᱟᱹᱭ ᱪᱮᱫᱟᱜ ᱯᱮ ᱴᱟᱨᱜᱮᱴ ᱮᱫ ᱠᱚᱣᱟ? ᱢᱟᱥᱮ ᱱᱤᱭᱟᱹ ᱦᱚᱸ ᱞᱟᱹᱭ ᱯᱮ᱾ ᱟᱵᱚ ᱟᱹᱫᱤᱵᱟᱹᱥᱤ ᱡᱚ ᱱᱤᱛᱚᱜ ᱢᱮᱱᱟᱜ ᱠᱚᱣᱟ ᱚᱫᱷᱤᱠᱟᱝᱥ, ᱡᱮ ᱚᱫᱷᱤᱠᱟᱝᱥ ᱟᱹᱫᱤᱵᱟᱹᱥᱤ ᱜᱮ, ᱰᱷᱮᱨ ᱟᱹᱫᱤᱵᱟᱹᱥᱤ ᱡᱚ ᱢᱮᱱᱟᱜ ᱠᱚᱣᱟ, ᱢᱟᱱᱮ ᱩᱱᱠᱩ ᱫᱚ ᱦᱤᱱᱫᱩ ᱵᱚᱱ ᱵᱟᱝ ᱠᱟᱱᱟ ᱟᱵᱚ ᱫᱚ᱾ ᱟᱨ ᱟᱹᱰᱤ ᱡᱟᱹᱥᱛᱤ ᱟᱹᱫᱤᱵᱟᱹᱥᱤ ᱠᱚ, ᱚᱠᱟ ᱚᱠᱟ ᱟᱹᱫᱤᱵᱟᱹᱥᱤ ᱟᱹᱛᱩ ᱢᱮᱱᱟᱜ, ᱚᱱᱟ ᱚᱱᱟ ᱤᱥᱟᱹᱭ ᱫᱚ ᱪᱮᱫ ᱠᱚ ᱪᱤᱠᱟᱹᱭᱟ? ᱢᱤᱥᱚᱱ ᱠᱚ ᱵᱮᱨᱮᱫᱟ᱾ ᱢᱤᱥᱚᱱ ᱠᱚ ᱵᱮᱨᱮᱫᱟ᱾ ᱚᱸᱰᱮ ᱠᱚ ᱜᱤᱨᱡᱟᱹ ᱠᱚᱣᱟ᱾ ᱥᱟᱹᱨᱤ ᱥᱮ ᱱᱟᱥᱮ ᱨᱩᱣᱟᱹᱜ ᱟᱠᱚ, ᱵᱚᱞᱮ ᱚᱸᱰᱮ ᱜᱤᱨᱡᱟᱹ ᱛᱮᱠᱚ ᱵᱮᱥᱚᱜᱼᱟ᱾ ᱟᱨ ᱩᱱᱠᱩ ᱟᱠᱚᱣᱟᱜ ᱚᱸᱰᱮ ᱢᱤᱫᱴᱮᱡ ᱫᱷᱚᱨᱚᱢ ᱯᱨᱚᱪᱟᱨ ᱠᱚ ᱮᱦᱚᱵᱟ, ᱵᱚᱞᱮ ᱟᱯᱮ ᱢᱟᱯᱮ ᱨᱩᱣᱟᱹᱜ ᱠᱟᱱ ᱠᱷᱟᱡ, ᱨᱩᱣᱟᱹᱜ ᱠᱟᱱᱟ ᱯᱮ, ᱤᱥᱟᱹᱭᱚᱜ ᱯᱮ, ᱪᱟᱵᱟᱜ ᱛᱟᱯᱮᱭᱟ᱾ ᱟᱯᱮ ᱨᱮᱱ ᱡᱩᱫᱤ ᱡᱟᱦᱟᱸᱭ, ᱟᱯᱮ ᱨᱮᱱ ᱡᱩᱫᱤ ᱜᱟᱨᱡᱮᱱ ᱡᱩᱫᱤ ᱦᱟᱺᱰᱤ ᱯᱟᱹᱣᱨᱟᱹ ᱧᱩᱭᱮᱫ ᱠᱟᱱ ᱠᱷᱟᱡ, ᱤᱥᱟᱹᱭᱚᱜ ᱯᱮ, ᱩᱱᱤ ᱤᱥᱟᱹᱭ ᱞᱮᱱᱠᱷᱟᱡ ᱦᱟᱺᱰᱤ ᱯᱟᱹᱣᱨᱟᱹ ᱧᱩᱭ ᱵᱟᱹᱜᱤᱭᱟ᱾ ᱟᱨᱮ ᱪᱤᱠᱟᱹᱛᱮ ᱵᱟᱹᱜᱤᱭᱟ ᱩᱱᱤ? ᱵᱮᱜᱚᱨ ᱤᱥᱟᱹᱭ ᱠᱟᱛᱮ ᱦᱚᱸ ᱩᱱᱤ ᱵᱟᱹᱜᱤ ᱫᱟᱲᱮᱭᱟᱜᱼᱟ᱾ ᱢᱮᱱᱠᱷᱟᱱ ᱤᱥᱟᱹᱭ ᱠᱟᱛᱮ ᱫᱚ ᱪᱮᱫ ᱢᱮᱱᱟᱜᱼᱟ ᱤᱥᱟᱹᱭ ᱨᱮᱫᱚ ᱡᱮ ᱩᱱᱤ ᱵᱟᱹᱜᱤ ᱫᱟᱲᱮᱭᱟᱜᱼᱟ ᱤᱥᱟᱹᱭ ᱠᱟᱛᱮ? ᱤᱧ ᱵᱟᱹᱧ ᱤᱥᱟᱹᱭ ᱠᱟᱱᱟ᱾